ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱟᱹᱰᱤ ᱛᱮᱫ ᱜᱮ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱮᱱᱟᱜ ᱟᱠᱟᱫ ᱠᱚᱣᱟ᱾ ᱢᱮᱱᱠᱷᱟᱱ ᱟᱹᱰᱤ ᱜᱟᱱ ᱯᱟᱹᱴᱷᱩᱣᱟᱹ ᱜᱤᱫᱽᱨᱟᱹ ᱜᱮ ᱦᱩᱰᱤᱧ ᱩᱢᱮᱨ ᱠᱷᱚᱱ ᱟᱹᱰᱤ ᱛᱮᱫ ᱠᱚ ᱠᱷᱮᱞᱟ ᱟᱨ ᱠᱤᱪᱷᱩ ᱫᱤᱱ ᱠᱷᱮᱞ ᱠᱟᱛᱮᱫ ᱩᱱᱠᱩ ᱫᱚ ᱡᱟᱦᱟᱸ ᱠᱷᱮᱞ ᱠᱚ ᱵᱟᱰᱟᱭᱟ ᱚᱱᱟ ᱫᱚᱠᱚ ᱵᱟᱹᱜᱤ ᱜᱤᱰᱤᱭᱟᱜᱼᱟ᱾ ᱪᱮᱛᱟᱱ ᱞᱮᱵᱮᱞ ᱨᱮ ᱪᱟᱞᱟᱣ ᱠᱟᱛᱮᱫ ᱡᱮ ᱯᱨᱟᱭᱤᱡᱽ ᱡᱤᱛᱠᱟᱹᱨ ᱟᱹᱜᱩ, ᱚᱱᱟ ᱫᱚ ᱦᱩᱱᱟᱹᱝ ᱵᱟᱝ ᱠᱚ ᱠᱩᱨᱩᱢᱩᱴᱩᱭᱟ᱾ ᱥᱟᱱᱛᱟᱲ ᱥᱮ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱫᱚ ᱟᱹᱰᱤ ᱛᱮᱫ ᱠᱚ ᱠᱷᱮᱞ ᱜᱮᱭᱟ᱾ ᱡᱟᱦᱟᱸ ᱛᱤᱱᱟᱹᱜ ᱫᱮᱥ ᱫᱤᱥᱚᱢ ᱨᱮᱭᱟᱜ ᱠᱷᱮᱞ ᱢᱮᱱᱟᱜ ᱟᱠᱟᱫᱟ, ᱥᱟᱱᱟᱢ ᱠᱷᱮᱞ ᱨᱮᱜᱮ ᱵᱟᱝᱢᱟ ᱟᱹᱫᱤᱵᱟᱹᱥᱤ ᱜᱟᱛᱟᱠ ᱨᱮᱱ ᱦᱚᱲ ᱫᱚᱠᱚ ᱡᱚᱯᱲᱟᱣ ᱜᱮᱭᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱡᱷᱟᱲᱜᱨᱟᱢ ᱦᱚᱱᱚᱛ ᱡᱷᱟᱲᱜᱨᱟᱢ ᱩᱛᱛᱚᱨ ᱵᱟᱢᱫᱟ ᱨᱤᱱᱤᱡ ᱥᱤᱢᱟᱱᱛᱚ ᱢᱩᱨᱢᱩ, ᱩᱱᱤ ᱫᱚ ᱠᱷᱮᱞᱳᱰ ᱛᱮᱭ ᱪᱟᱢᱯᱤᱭᱚᱱ ᱮᱱᱟ ᱟᱨ ᱥᱳᱱᱟ ᱥᱟᱶᱛᱮ ᱵᱨᱳᱧᱡᱽ ᱮ ᱡᱤᱛᱠᱟᱹᱨ ᱮᱱᱟ᱾ ᱚᱱᱟᱛᱮ ᱩᱱᱤ ᱫᱚ ᱜᱚᱴᱟ ᱵᱷᱟᱨᱚᱛ ᱫᱤᱥᱚᱢ ᱨᱮᱱ ᱦᱚᱲ ᱠᱚ ᱥᱟᱨᱦᱟᱣᱮ ᱠᱟᱱᱟ᱾ ᱵᱟᱰᱟᱭᱚᱜ ᱠᱟᱱᱟ, ᱯᱟᱨᱚᱢᱮᱱ ᱟᱜᱚᱥᱴ ᱪᱟᱸᱫᱳ ᱨᱮᱭᱟᱜ 7 ᱛᱟᱹᱨᱤᱠᱷ ᱠᱷᱚᱱ 13 ᱛᱟᱹᱨᱤᱠᱷ ᱦᱟᱹᱵᱤᱡ ᱛᱮ ᱠᱷᱮᱞᱳᱰ ᱦᱮᱯᱨᱟᱣ ᱛᱟᱦᱮᱸ ᱠᱟᱱᱟ᱾ ᱩᱱ ᱚᱠᱛᱚ ᱫᱚ ᱩᱱᱤ ᱦᱚᱸ ᱠᱷᱮᱞᱳᱰ ᱨᱮᱠᱚ ᱦᱚᱦᱚ ᱟᱫᱮ ᱛᱟᱦᱮᱸᱫ᱾ ᱚᱸᱰᱮ ᱫᱚ ᱵᱳᱴ ᱨᱮᱥᱤᱝ ᱜᱮ ᱦᱩᱭᱮᱱᱟ᱾ ᱩᱱᱤ ᱫᱚ ᱟᱹᱰᱤ ᱟᱭᱢᱟ ᱫᱤᱱ ᱠᱷᱚᱱ ᱜᱮ ᱵᱟᱝᱢᱟ ᱚᱱᱟ ᱵᱳᱴ ᱠᱷᱮᱞᱳᱰ ᱦᱮᱯᱨᱟᱣ ᱨᱮᱫᱚ ᱡᱚᱯᱲᱟᱣ ᱮ ᱛᱟᱦᱮᱱ ᱠᱟᱱ ᱛᱟᱦᱮᱸᱫ᱾ ᱱᱤᱭᱟᱹ ᱵᱟᱨ ᱫᱚ ᱩᱱᱤ ᱛᱷᱟᱭᱞᱮᱱᱰ ᱨᱮ ᱪᱟᱞᱟᱣ ᱠᱟᱛᱮᱫ ᱚᱱᱟ ᱵᱳᱴ ᱠᱷᱮᱞᱳᱰ ᱦᱮᱯᱨᱟᱣ ᱨᱮᱭ ᱡᱤᱛᱠᱟᱹᱨ ᱮᱱᱟ᱾ ᱚᱱᱟ ᱛᱮᱜᱮ ᱟᱹᱫᱤᱵᱟᱹᱥᱤ ᱜᱟᱛᱟᱠ ᱨᱮᱱ ᱦᱚᱲ ᱥᱮ ᱫᱮᱥ ᱫᱤᱥᱚᱢ ᱨᱮᱱ ᱦᱚᱲ ᱦᱚᱸᱠᱚ ᱥᱟᱨᱦᱟᱣᱮ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱡᱟᱦᱟᱸ ᱫᱚ ᱩᱱᱤᱭᱟᱜ ᱢᱤᱫᱴᱟᱝ ᱡᱟᱸᱜᱟ ᱜᱩᱱᱴᱷᱤ ᱪᱮᱛᱟᱱ ᱠᱷᱚᱱ ᱦᱩᱱᱟᱹᱝ ᱵᱟᱹᱱᱩᱜ ᱛᱟᱭᱟ᱾ ᱮᱱ ᱨᱮᱦᱚᱸ ᱩᱱᱤ ᱫᱚ ᱥᱳᱱᱟ ᱡᱤᱛᱠᱟᱹᱨ ᱠᱟᱛᱮ ᱮ ᱟᱹᱜᱩ ᱠᱮᱫ ᱛᱮ ᱥᱟᱱᱟᱢ ᱟᱹᱫᱤᱵᱟᱹᱥᱤ ᱜᱟᱛᱟᱠ ᱨᱮᱱ ᱦᱚᱲ ᱠᱚ ᱨᱟᱹᱥᱠᱟᱹ ᱟᱠᱟᱱᱟ᱾ ᱥᱤᱢᱟᱱᱛᱚ ᱢᱩᱨᱢᱩ ᱨᱮᱱ ᱟᱡ ᱵᱟᱵᱟᱣᱟᱜ ᱧᱩᱛᱩᱢ ᱫᱚ ᱯᱚᱫᱽᱢᱚᱞᱳᱪᱚᱱ ᱢᱩᱨᱢᱩ ᱟᱨ ᱟᱭᱳᱣᱟᱜ ᱧᱩᱛᱩᱢ ᱫᱚ ᱢᱟᱞᱚᱛᱤ ᱢᱩᱨᱢᱩ᱾ ᱩᱱᱠᱩ ᱫᱚ ᱜᱷᱟᱨᱚᱸᱡᱽ ᱨᱮᱠᱚ ᱯᱮ ᱵᱚᱭᱦᱟᱜᱼᱟ, ᱡᱟᱦᱟᱸ ᱫᱚ ᱵᱟᱨ ᱵᱚᱭᱦᱟ ᱠᱩᱲᱤ ᱟᱨ ᱢᱤᱫ ᱵᱚᱭᱦᱟ ᱠᱚᱲᱟ᱾ ᱠᱚᱲᱟ ᱫᱚ ᱟᱡ ᱮᱠᱞᱟ ᱜᱮᱭᱟᱭ᱾ ᱩᱱᱤ ᱠᱷᱮᱞᱳᱰᱤᱭᱟᱹ ᱨᱮᱱ ᱟᱡ ᱵᱟᱹᱦᱩᱣᱟᱜ ᱧᱩᱛᱩᱢ ᱫᱚ ᱢᱟᱨᱛᱷᱟ ᱴᱩᱰᱩ ᱟᱨ ᱩᱱᱤ ᱨᱮᱱ ᱠᱩᱲᱤ ᱜᱤᱫᱽᱨᱟᱹᱣᱟᱜ ᱧᱩᱛᱩᱢ ᱫᱚ ᱟᱭᱱᱚᱢ ᱢᱩᱨᱢᱩ᱾ 16th World Dragon Boat Racing Championship 2023, ᱡᱟᱦᱟᱸ ᱫᱚ ᱯᱟᱴᱟᱭᱟ, ᱛᱷᱟᱭᱞᱮᱱᱰ ᱨᱮ ᱦᱩᱭ ᱞᱮᱱᱟ, ᱚᱸᱰᱮᱧ ᱠᱷᱮᱞ ᱪᱟᱞᱟᱣ ᱞᱮᱱᱟ᱾ ᱛᱮᱦᱮᱧ ᱚᱸᱰᱮ ᱠᱷᱚᱱ ᱪᱟᱢᱯᱤᱭᱟᱱᱥᱤᱯ ᱠᱟᱛᱮ ᱪᱮᱫ ᱞᱮᱠᱟ ᱵᱩᱡᱷᱟᱹᱣ ᱮᱫᱟᱢ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱠᱟᱨᱚᱱ ᱱᱚᱣᱟ ᱫᱚ ᱯᱷᱟᱥᱴ ᱴᱟᱭᱤᱢ ᱢᱮᱰᱮᱞ ᱢᱤᱫᱴᱟᱝ ᱦᱟᱢᱮᱴ ᱦᱩᱭ ᱠᱟᱱᱟ ᱤᱱᱰᱤᱭᱟ ᱠᱷᱚᱱ᱾ ᱞᱟᱦᱟ ᱛᱮᱦᱚᱸ ᱤᱱᱰᱤᱭᱟ ᱯᱟᱨᱴᱤᱥᱤᱯᱮᱴ ᱞᱮᱫᱟ ᱠᱚ, ᱵᱟᱴ ᱱᱚᱣᱟ ᱫᱚ ᱯᱷᱟᱥᱴ ᱴᱟᱭᱤᱢ, ᱮᱠᱫᱚᱢ ᱯᱨᱚᱛᱷᱚᱢ ᱵᱟᱨ ᱧᱟᱢ ᱦᱩᱭᱩᱜ ᱠᱟᱱᱟ ᱟᱨᱠᱤ ᱢᱮᱰᱮᱞ᱾ ᱱᱚᱣᱟ ᱧᱟᱢ ᱠᱟᱛᱮ ᱤᱱᱰᱤᱭᱟ ᱜᱚᱵᱷᱢᱮᱱᱴ ᱠᱷᱚᱱ ᱪᱮᱫ ᱞᱮᱠᱟ ᱥᱟᱨᱦᱟᱣ ᱧᱟᱢ ᱟᱠᱟᱫ ᱟᱢ? ᱦᱳᱭ, ᱮᱢᱱᱤ ᱟᱞᱮ ᱯᱷᱮᱰᱟᱨᱮᱥᱚᱱ ᱠᱷᱚᱱ ᱞᱮ welcome ᱞᱮ ᱧᱟᱢ ᱠᱟᱫᱟ᱾ ᱟᱨ ᱟᱞᱮ ᱡᱟᱦᱟᱸ ᱞᱳᱠᱟᱞ ᱯᱷᱮᱰᱟᱨᱮᱥᱚᱱ, ᱚᱨᱛᱷᱟᱛ ᱤᱧ ᱫᱚ ᱵᱮᱝᱜᱚᱞ ᱨᱤᱱᱤᱡ ᱠᱟᱹᱱᱟᱹᱧ, ᱛᱚ ᱵᱮᱝᱜᱚᱞ ᱯᱷᱮᱰᱟᱨᱮᱥᱚᱱ ᱦᱚᱸ ᱟᱞᱮ ᱯᱷᱮᱞᱤᱥᱤᱴᱮᱴ ᱦᱚᱪᱚ ᱠᱟᱜ ᱞᱮᱭᱟ ᱠᱚ᱾ ᱟᱨ ᱮᱢᱟᱱ ᱛᱮ ᱢᱚᱴᱟᱢᱩᱴᱤ ᱵᱷᱟᱜᱮ ᱜᱮ ᱨᱮᱥᱯᱚᱱᱥ ᱧᱟᱢ ᱠᱟᱱᱟ ᱟᱨᱠᱤ᱾ ᱚᱠᱟ ᱯᱷᱮᱰᱟᱨᱮᱥᱚᱱ ᱨᱮ ᱯᱨᱮᱠᱴᱤᱥ ᱛᱟᱦᱮᱸᱜ ᱟᱢ? ᱤᱧ ᱫᱚ Bengal Dragon Boat and Traditional Sports Association, ᱡᱟᱦᱟᱸ ᱫᱚ ᱯᱨᱮᱠᱴᱤᱥ ᱦᱩᱭᱩᱜ ᱠᱟᱱ ᱛᱟᱦᱮᱸᱜᱼᱟ ᱤᱠᱳ ᱯᱟᱨᱠ ᱨᱮ, ᱠᱳᱞᱠᱟᱛᱟ ᱤᱠᱳ ᱯᱟᱨᱠ᱾ ᱚᱱᱟ ᱤᱠᱳ ᱯᱟᱨᱠ ᱨᱮ ᱞᱮᱠ ᱢᱮᱱᱟᱜᱼᱟ, ᱚᱸᱰᱮ ᱟᱞᱮ ᱞᱮ ᱯᱨᱮᱠᱴᱤᱥᱟ᱾ ᱛᱮᱦᱮᱧ ᱱᱚᱣᱟ ᱡᱟᱭᱜᱟ ᱨᱮ ᱥᱮᱴᱮᱨ ᱞᱟᱹᱜᱤᱫ ᱚᱠᱚᱭᱟᱜ ᱮᱱᱮᱢ ᱛᱟᱦᱮᱸ ᱞᱮᱱᱟ ᱵᱟᱹᱲᱛᱤ? ᱱᱚᱣᱟ ᱫᱚ ᱪᱮᱫ ᱤᱧ ᱞᱟᱹᱭᱟ, ᱢᱤᱫᱴᱟᱝ ᱢᱟᱱᱮ ᱚᱲᱟᱜ ᱦᱚᱲ ᱨᱮᱱᱟᱜ ᱢᱤᱫᱴᱟᱝ ᱥᱟᱯᱳᱨᱴ ᱫᱚ ᱢᱮᱱᱟᱜ ᱜᱮᱭᱟ ᱚᱵᱚᱥᱥᱳᱭ᱾ ᱤᱧ ᱭᱳ, ᱤᱧ ᱡᱟᱦᱟᱸ ᱢᱮᱢᱵᱟᱨ ᱠᱚ ᱢᱮᱱᱟᱜᱼᱟ, ᱩᱱᱠᱩᱣᱟᱜ ᱢᱤᱫᱴᱟᱝ ᱵᱤᱥᱟᱞ ᱥᱟᱯᱳᱨᱴ, ᱟᱨ ᱤᱧ ᱣᱟᱭᱤᱯᱷ ᱦᱚᱸ᱾ ᱟᱨ ᱥᱟᱯᱳᱨᱴ ᱧᱟᱢ ᱦᱩᱭ ᱠᱟᱱᱟ ᱡᱟᱦᱟᱸ ᱯᱷᱨᱮᱱᱰᱥ ᱡᱟᱦᱟᱸ ᱠᱚ ᱢᱮᱱᱟᱜ ᱠᱚᱣᱟ, ᱜᱟᱛᱮ ᱠᱚ, ᱩᱱᱠᱩ ᱠᱚ ᱫᱚᱢᱮ ᱠᱚ ᱥᱟᱯᱳᱨᱴ ᱠᱟᱜ ᱞᱤᱧᱟ᱾ ᱟᱨ ᱯᱷᱮᱰᱟᱨᱮᱥᱚᱱ ᱠᱷᱚᱱ ᱦᱚᱸ ᱥᱟᱯᱳᱨᱴ ᱧᱟᱢ ᱦᱩᱭ ᱠᱟᱱᱟ, ᱵᱮᱝᱜᱚᱞ ᱯᱷᱮᱰᱟᱨᱮᱥᱚᱱ ᱠᱷᱚᱱ ᱦᱚᱸ, ᱵᱮᱝᱜᱚᱞ ᱣᱟᱴᱟᱨ ᱥᱯᱳᱨᱴᱥ ᱠᱷᱚᱱ ᱦᱚᱸ ᱥᱟᱯᱳᱨᱴ ᱧᱟᱢ ᱦᱩᱭ ᱠᱟᱱᱟ᱾ ᱥᱟᱱᱛᱟᱲ ᱥᱟᱶᱛᱟ ᱠᱷᱚᱱ ᱨᱟᱠᱟᱵ ᱪᱟᱞᱟᱣ ᱟᱠᱟᱱ ᱢᱤᱫᱴᱤᱡ ᱦᱚᱯᱚᱱ ᱛᱮᱦᱮᱧ ᱵᱤᱫᱮᱥ ᱠᱷᱚᱱ ᱢᱮᱰᱮᱞ ᱟᱹᱜᱩ ᱠᱮᱫᱟᱢ, ᱥᱟᱱᱛᱟᱲ ᱥᱟᱶᱛᱟ ᱨᱮ ᱛᱤᱱᱟᱹᱜ ᱟᱢᱟᱜ ᱥᱟᱨᱦᱟᱣ ᱧᱟᱢ ᱟᱠᱟᱫᱟᱢ? ᱢᱚᱴᱟᱢᱩᱴᱤ ᱡᱟᱦᱟᱸ ᱥᱳᱥᱟᱞ ᱢᱤᱰᱤᱭᱟ ᱠᱚᱨᱮ ᱯᱷᱳᱴᱳ ᱯᱳᱥᱴ ᱦᱩᱭ ᱞᱮᱱᱟ, ᱛᱚ ᱢᱚᱴᱟᱢᱩᱴᱤ ᱵᱷᱟᱜᱮ ᱡᱟᱦᱟᱸᱭ ᱜᱟᱛᱮ ᱠᱚ ᱢᱮᱱᱟᱜ ᱠᱚᱣᱟ, ᱵᱷᱟᱜᱮ ᱠᱚ ᱨᱮᱥᱯᱚᱱᱥ ᱠᱟᱫᱟ, ᱟᱹᱰᱤ ᱠᱚ ᱥᱟᱨᱦᱟᱣ ᱠᱚ, ᱟᱹᱰᱤ ᱠᱚ ᱣᱤᱥ ᱠᱚ ᱮᱢ ᱠᱟᱣᱫᱤᱧᱟ, ᱯᱷᱳᱱ ᱠᱟᱛᱮ, ᱦᱳᱣᱟᱴᱥᱮᱯ ᱠᱟᱛᱮ᱾ ᱟᱨ ᱢᱚᱴᱟᱢᱩᱴᱤ ᱟᱠᱚ ᱠᱚ ᱟᱹᱰᱤ ᱠᱚ ᱨᱟᱹᱥᱠᱟᱹ ᱟᱠᱟᱱᱟ᱾ ᱟᱨ ᱟᱹᱰᱤ ᱠᱚ, ᱪᱮᱫ ᱠᱚ, ᱤᱱᱥᱯᱟᱭᱟᱨᱰ ᱠᱟᱱᱟ ᱠᱚ ᱡᱮ ᱱᱚᱝᱠᱟ ᱢᱤᱫᱴᱟᱝ ᱤᱱᱴᱟᱨᱱᱮᱥᱱᱮᱞ ᱢᱮᱰᱮᱞ ᱛᱚ ᱡᱷᱟᱲᱜᱨᱟᱢ ᱨᱮ ᱵᱟᱝ ᱦᱮᱡ ᱠᱟᱱᱟ ᱚᱱᱠᱟ ᱵᱷᱟᱵᱽᱛᱮ᱾ ᱛᱚ ᱱᱚᱣᱟ ᱢᱤᱫᱴᱟᱝ ᱤᱱᱴᱟᱨᱱᱮᱥᱱᱮᱞ ᱢᱮᱰᱮᱞ, ᱵᱤᱥᱮᱥ ᱠᱟᱛᱮ ᱜᱳᱞᱰ ᱟᱹᱜᱩ ᱦᱩᱭᱮᱱᱟ, ᱛᱚ ᱢᱚᱴᱟᱢᱩᱴᱤ ᱵᱷᱟᱜᱮ ᱜᱮ ᱢᱤᱫᱴᱟᱝ ᱥᱟᱨᱦᱟᱣ ᱧᱟᱢ ᱦᱩᱭ ᱠᱟᱱᱟ᱾ ᱥᱟᱱᱛᱟᱲ ᱜᱤᱫᱽᱨᱟᱹ ᱠᱚᱢᱟ ᱥᱮ ᱥᱟᱱᱛᱟᱲ ᱟᱫᱚ ᱦᱚᱲ ᱦᱚᱯᱚᱱ ᱠᱚ ᱱᱚᱣᱟ ᱨᱮ ᱵᱟᱝ ᱠᱚ ᱪᱟᱞᱟᱜᱼᱟ, ᱩᱱᱠᱩ ᱵᱟᱠᱷᱨᱟ ᱛᱮ ᱦᱤᱡᱩᱜ ᱨᱮ ᱪᱮᱫ ᱢᱮᱥᱮᱡᱽ ᱮᱢᱟ ᱠᱚᱣᱟᱢ? ᱥᱯᱳᱨᱴᱥ ᱫᱚ ᱮᱠᱪᱩᱭᱮᱞᱤ ᱥᱯᱳᱨᱴᱥ ᱫᱚ ᱡᱷᱚᱛᱚ ᱞᱟᱹᱜᱤᱫ ᱜᱮ, ᱢᱟᱱᱮ ᱡᱮᱢᱚᱱ ᱤᱧᱟᱹᱜ ᱡᱟᱦᱟᱸ ᱠᱮᱴᱟᱜᱚᱨᱤ ᱟᱨᱠᱤ, ᱤᱧᱟᱹᱜ ᱢᱤᱫᱴᱟᱝ ᱠᱟᱴᱟ ᱡᱮᱢᱚᱱ ᱮᱠᱥᱤᱰᱮᱱᱴ ᱨᱮ ᱤᱭᱟᱹ ᱠᱟᱱ ᱛᱤᱧᱟᱹ, ᱵᱟᱫ ᱠᱟᱱ ᱛᱤᱧᱟᱹ, ᱛᱚ ᱚᱱᱟ ᱚᱱᱠᱟ ᱯᱚᱡᱤᱥᱚᱱ ᱨᱮ ᱛᱟᱦᱮᱸ ᱛᱩᱞᱩᱡ ᱦᱚᱸ ᱤᱧ ᱠᱷᱮᱞ ᱫᱚ ᱵᱟᱹᱧ ᱟᱲᱟᱜ ᱠᱟᱫᱟ, ᱠᱷᱮᱞ ᱫᱚ ᱵᱟᱹᱧ ᱵᱟᱹᱜᱤ ᱠᱟᱫᱟ, ᱡᱮ ᱱᱚᱝᱠᱟ ᱵᱷᱟᱵᱽ ᱛᱮᱦᱚᱸ ᱠᱷᱮᱞ ᱜᱟᱱᱚᱜᱼᱟ᱾ ᱛᱚ ᱡᱟᱦᱟᱸ ᱠᱟᱹᱴᱤᱡ ᱵᱚᱦᱚᱜ ᱠᱟᱹᱴᱤᱡ ᱠᱷᱟᱴᱟᱣ ᱦᱩᱭᱩᱜᱼᱟ ᱟᱨ ᱯᱟᱸᱡᱟ ᱦᱩᱭᱩᱜᱼᱟ ᱡᱮ ᱚᱠᱟ ᱥᱯᱳᱨᱴᱥ ᱨᱮ ᱤᱧ ᱫᱚ ᱵᱷᱟᱜᱮᱧ ᱫᱟᱲᱮᱭᱟᱜᱼᱟ ᱟᱨᱠᱤ᱾ ᱩᱱᱤᱭᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱠᱷᱮᱞᱳᱰ ᱦᱮᱯᱨᱟᱣ ᱨᱮᱜᱮ ᱠᱷᱮᱞᱳᱰ ᱨᱮ ᱡᱚᱯᱲᱟᱣ ᱮ ᱛᱟᱦᱮᱱ ᱠᱷᱟᱱ ᱟᱨ ᱮ ᱠᱷᱮᱞ ᱤᱫᱤᱜ ᱠᱷᱟᱱ, ᱛᱟᱦᱞᱮ ᱩᱱᱤ ᱫᱚ ᱢᱤᱫ ᱫᱤᱱ ᱵᱟᱝ ᱢᱤᱫ ᱫᱤᱱ ᱦᱤᱞᱳᱜ ᱮ ᱡᱤᱛᱠᱟᱹᱨᱚᱜᱼᱟ ᱟᱨ ᱫᱮᱥ ᱫᱤᱥᱚᱢ ᱨᱮᱱ ᱦᱚᱲ ᱩᱱᱤ ᱠᱚ ᱥᱟᱨᱦᱟᱣᱮ ᱜᱮᱭᱟ᱾ ᱩᱱᱤᱭᱟᱜ ᱡᱟᱦᱟᱸ ᱠᱷᱮᱞᱳᱰ ᱦᱮᱯᱨᱟᱣ ᱨᱮᱭᱟᱜ ᱠᱩᱠᱢᱩ ᱛᱟᱦᱮᱸ ᱠᱟᱱ ᱛᱟᱭᱟ, ᱚᱱᱟ ᱫᱚᱭ ᱥᱟᱹᱨᱤ ᱦᱚᱪᱚ ᱠᱮᱫ ᱛᱮ ᱥᱮ ᱫᱮᱥ ᱫᱤᱥᱚᱢ ᱨᱮᱱ ᱦᱚᱲ ᱦᱚᱸᱭ ᱨᱟᱹᱥᱠᱟᱹ ᱦᱚᱪᱚ ᱠᱮᱫ ᱠᱚᱛᱮ ᱟᱡ ᱦᱚᱸ ᱟᱹᱰᱤ ᱜᱚᱨᱚᱵᱮ ᱢᱚᱱᱮᱭᱮᱫ ᱠᱟᱱᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾